ᱮ ᱵᱟᱯᱨᱮ, ᱛᱮᱦᱮᱧ ᱫᱚ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱹᱰᱤ ᱢᱟᱨᱟᱝ ᱡᱤᱱᱤᱥ, ᱢᱟᱱᱮ ᱪᱮᱫ ᱤᱧ ᱞᱟᱹᱭᱟ, ᱢᱟᱱᱮ ᱜᱟᱱᱚᱜ ᱛᱤᱧ ᱞᱟᱹᱜᱤᱫ, ᱟᱹᱰᱤ ᱢᱟᱨᱟᱝ ᱠᱟᱹᱢᱤ ᱜᱟᱱᱚᱜ ᱛᱤᱧ ᱞᱟᱹᱜᱤᱫᱼᱟ᱾ ᱤᱱᱟᱹ ᱛᱟᱭᱚᱢ ᱫᱚ ᱤᱧ ᱫᱚ ᱟᱫᱚ ᱜᱟᱹᱰᱤ ᱢᱚᱴᱚᱨ ᱠᱚᱛᱮ ᱫᱚ ᱦᱟᱸᱜ ᱵᱟᱹᱧ ᱫᱟᱬᱟᱱᱟ, ᱢᱤᱫ ᱫᱷᱟᱣ ᱨᱮ ᱩᱰᱟᱹᱱ ᱛᱤᱧ ᱫᱟᱬᱟᱱᱟ᱾ ᱭᱟ, ᱢᱤᱫ ᱦᱚᱲ, ᱵᱟᱨ ᱦᱚᱲ, ᱯᱮ ᱦᱚᱲ, ᱯᱩᱱ ᱦᱚᱲ, ᱢᱚᱬᱮ ᱦᱚᱲ, ᱛᱩᱨᱩᱭ ᱦᱚᱲ, ᱩᱱᱟᱹᱜ ᱦᱚᱲ ᱥᱟᱞᱟᱜ ᱡᱩᱫᱤ ᱤᱧᱟᱹᱜ ᱥᱟᱹᱜᱟᱹᱭ ᱛᱟᱦᱮᱱᱟ, ᱵᱷᱟᱹᱜᱤ ᱥᱟᱹᱜᱟᱹᱭ, ᱛᱚᱵᱮ ᱫᱚ ᱤᱧ ᱫᱚ ᱚᱛ ᱛᱮᱫᱚ ᱟᱫᱚ ᱵᱟᱹᱧ ᱛᱟᱲᱟᱢᱟ, ᱤᱧ ᱫᱚ ᱪᱮᱛᱟᱱ ᱪᱮᱛᱟᱱ ᱛᱤᱧ ᱩᱰᱟᱹᱜᱼᱟ᱾ ᱟᱹᱰᱤ ᱠᱩᱥᱤᱧ ᱵᱩᱡᱷᱟᱹᱣᱮᱫᱼᱟ, ᱢᱟᱱᱮ ᱡᱟᱦᱟᱸ ᱛᱤᱱᱟᱹᱜ ᱤᱧ ᱫᱟᱲᱮᱭᱟᱜᱼᱟ ᱩᱱᱟᱹᱜ ᱦᱚᱲ ᱥᱟᱞᱟᱜ ᱥᱟᱹᱜᱟᱹᱭ ᱤᱧ ᱡᱚᱲᱟᱣᱟ᱾ ᱴᱷᱤᱠ ᱠᱟᱛᱷᱟ᱾ ᱠᱩᱲᱤ ᱦᱩᱭᱩᱜ ᱠᱚᱲᱟ ᱦᱩᱭᱩᱜ, ᱵᱟᱪᱷᱟᱣ ᱜᱮ ᱵᱟᱹᱧ ᱵᱟᱪᱷᱟᱣ ᱠᱚᱣᱟ᱾ ᱡᱟᱦᱟᱸ ᱜᱚᱫ ᱟᱠᱟᱱ ᱜᱮ, ᱦᱟᱯᱮ ᱛᱤᱱᱟᱹᱜ ᱦᱚᱲᱤᱧ ᱞᱟᱹᱭ ᱠᱟᱜ ᱠᱚᱣᱟ, ᱛᱮᱦᱮᱧ ᱠᱚ ᱦᱤᱡᱩᱜ ᱠᱟᱱᱟ ᱥᱮ ᱵᱟᱝᱟ᱾ ᱮ ᱵᱟᱯᱨᱮ, ᱢᱤᱫᱴᱟᱝ ᱮ ᱥᱮᱴᱮᱨ ᱩᱛᱟᱹᱨ ᱮᱱ᱾ ᱪᱮᱞᱮ ᱥᱤᱱ ᱜᱚ, ᱦᱮᱡ ᱩᱛᱟᱹᱨ ᱮᱱᱟ? ᱦᱳᱭ, ᱦᱮᱡ ᱟᱫᱚ ᱫᱩᱲᱩᱵ ᱢᱮ, ᱫᱩᱲᱩᱵ ᱢᱮ, ᱫᱩᱲᱩᱵ ᱢᱮ ᱫᱮ᱾ ᱫᱮ, ᱤᱧ ᱦᱚᱸ ᱚᱠᱛᱚ ᱵᱟᱹᱱᱩᱜᱼᱟ ᱵᱩᱡᱷᱟᱹᱣ᱾ ᱫᱩᱲᱩᱵ ᱩᱛᱟᱹᱨᱚᱜ ᱢᱮ᱾ ᱠᱟᱛᱷᱟ ᱜᱚᱫ ᱞᱮᱱ ᱜᱮᱞᱟᱝ ᱞᱚᱜᱚᱱ ᱧᱚᱜ᱾ ᱟᱫᱚ ᱟᱢᱮᱢ ᱞᱟᱹᱭᱮᱜᱼᱟ ᱪᱮᱫ ᱠᱷᱟᱹᱛᱤᱨ ᱮ ᱦᱚᱦᱚᱣᱟᱫᱤᱧᱟᱭ ᱱᱚᱣᱟ ᱱᱤᱪᱚᱞ ᱵᱮᱲᱟ ᱨᱮ ᱵᱟ? ᱦᱳᱭ᱾ ᱟᱫᱚᱢ ᱵᱟᱰᱟᱭ ᱜᱮᱭᱟ ᱰᱟᱺᱜᱩᱣᱟᱹ ᱠᱚᱲᱟ ᱰᱟᱺᱜᱩᱣᱟᱹ ᱠᱩᱲᱤ ᱠᱟᱛᱷᱟ ᱵᱩᱡᱷᱟᱹᱣ᱾ ᱟᱫᱚ ᱪᱮᱫ ᱤᱧ ᱞᱟᱹᱭᱮᱜᱼᱟ? ᱟᱫᱚ ᱞᱟᱹᱭ ᱫᱩᱧ ᱞᱟᱹᱭᱟᱢᱟ, ᱟᱫᱚᱢ ᱨᱮᱵᱮᱱᱟ ᱥᱮ ᱵᱟᱝ? ᱞᱟᱹᱭᱟᱹᱧ ᱢᱮ ᱮᱱᱛᱮ᱾ ᱦᱮᱸ? ᱞᱟᱹᱭᱟᱹᱧ ᱢᱮ᱾ ᱵᱟᱝᱟ, ᱢᱟᱲᱟᱝ ᱞᱟᱹᱭ ᱢᱮ, ᱨᱮᱵᱮᱱᱟ ᱥᱮ ᱵᱟᱝᱟ, ᱤᱱᱟᱹ ᱯᱚᱨᱤᱧ ᱞᱟᱹᱭᱟᱢᱟ᱾ ᱨᱮᱵᱮᱱᱚᱜ ᱟᱹᱧ᱾ ᱨᱮᱵᱮᱱᱚᱜ ᱟᱢ ᱛᱚ? ᱤᱧ ᱪᱮᱛᱟᱱ ᱨᱮ ᱯᱟᱹᱛᱭᱟᱹᱣ ᱢᱮᱱᱟᱜ ᱛᱟᱢᱟ? ᱦᱚᱸ, ᱯᱟᱹᱛᱭᱟᱹᱣ ᱢᱮᱱᱟᱜ ᱛᱤᱧᱟᱹ᱾ ᱨᱮᱵᱮᱱᱚᱜ ᱟᱢ ᱛᱚ? ᱦᱚᱸ, ᱨᱮᱵᱮᱱᱚᱜ᱾ ᱚᱱᱟ ᱠᱷᱟᱹᱛᱤᱨ ᱤᱧ ᱦᱚᱦᱚ ᱥᱚᱸᱜᱮᱢ ᱦᱮᱡ ᱟᱠᱟᱱᱟ᱾ ᱵᱟᱰᱟᱭ ᱫᱟᱲᱟᱜ ᱠᱟᱱ ᱜᱤᱭᱟᱹᱧ, ᱵᱟᱰᱟᱭ ᱫᱟᱲᱟᱜ ᱠᱟᱱ ᱜᱤᱭᱟᱹᱧ᱾ ᱴᱷᱤᱠ ᱜᱮᱭᱟ, ᱛᱚᱵᱮᱧ ᱞᱟᱹᱭ ᱩᱛᱟᱹᱨᱟᱢ ᱠᱟᱱᱟ, ᱚᱠᱚᱭ ᱦᱚᱸ ᱟᱞᱚᱢ ᱞᱟᱹᱭ ᱟᱠᱚᱣᱟ᱾ ᱵᱟᱝᱟ, ᱵᱟᱹᱧ ᱜᱟᱛᱮ ᱠᱩᱲᱤ ᱦᱚᱸ ᱟᱞᱚᱢ ᱞᱟᱹᱭ ᱟᱠᱚᱣᱟ᱾ ᱵᱟᱝᱟ, ᱵᱟᱹᱧ ᱞᱟᱹᱭ ᱟᱠᱚᱣᱟ᱾ ᱱᱚᱣᱟ ᱫᱚ ᱟᱞᱟᱝ ᱵᱷᱤᱛᱤᱨ ᱨᱮᱱᱟᱜ ᱵᱮᱯᱟᱨ ᱠᱟᱱᱟ, ᱦᱮᱸ? ᱚᱠᱟ ᱞᱮᱠᱟᱧ ᱞᱟᱹᱭᱟᱢᱟ, ᱞᱟᱡᱟᱣ ᱮᱢᱟᱱᱚᱜᱼᱟ ᱥᱮᱢ ᱪᱤᱠᱟᱹ ᱮᱢᱟᱱᱚᱜᱼᱟ? ᱞᱩᱛᱩᱨ ᱥᱩᱨ ᱟᱹᱜᱩᱭ ᱛᱟᱢ᱾ ᱵᱩᱡᱷᱟᱹᱣ ᱠᱮᱜᱼᱟᱢ ᱛᱚ? ᱦᱚᱸ᱾ ᱮ ᱵᱟᱯ ᱨᱮ, ᱦᱮᱸ, ᱚᱱᱮ ᱚᱱᱠᱟ ᱠᱟᱛᱷᱟ, ᱦᱮᱸ? ᱦᱚᱸ, ᱦᱚᱸ᱾ ᱢᱟ ᱛᱚᱵᱮ, ᱫᱩᱲᱩᱵ ᱢᱮ, ᱫᱩᱲᱩᱵ ᱢᱮ᱾ ᱦᱮᱸ, ᱫᱩᱲᱩᱵ ᱢᱮ᱾ ᱪᱮᱫ ᱟᱫᱚᱧ ᱦᱚᱦᱚᱣᱟᱫ ᱢᱮ ᱛᱟᱦᱮᱸᱜᱼᱟ? ᱟᱫᱚ ᱠᱟᱛᱷᱟ ᱜᱮ ᱛᱟᱦᱮᱸ ᱠᱟᱱᱟ, ᱵᱩᱡᱷᱟᱹᱣ᱾ ᱠᱟᱛᱷᱟ? ᱪᱮᱫ ᱠᱟᱛᱷᱟ? ᱟᱹᱰᱤ ᱜᱟᱱ ᱞᱟᱹᱭ ᱢᱮ᱾ ᱟᱫᱚ ᱟᱹᱰᱤ ᱜᱟᱱ ᱠᱟᱛᱷᱟ ᱛᱟᱦᱮᱸ ᱠᱟᱱᱟ, ᱟᱫᱚᱢ ᱨᱮᱵᱮᱱ ᱜᱚᱫᱚᱜᱼᱟ ᱥᱮ ᱵᱟᱝᱟ? ᱨᱮᱵᱮᱱ? ᱦᱳᱭ᱾ ᱨᱮᱵᱮᱱᱟᱹᱧ ᱥᱮ ᱵᱟᱝᱟ, ᱟᱨ ᱱᱤᱛ ᱜᱮ ᱚᱱᱮᱢ ᱪᱟᱞᱟᱣ ᱦᱚᱪᱚ ᱠᱮᱫᱮᱭᱟ᱾ ᱤᱥ, ᱚᱱᱟ ᱫᱚ ᱟᱞᱚᱢ ᱩᱭᱦᱟᱹᱨᱚᱜᱼᱟ, ᱵᱩᱡᱷᱟᱹᱣ? ᱚᱱᱟ ᱫᱚ ᱟᱞᱚᱢ ᱩᱭᱦᱟᱹᱨᱟ᱾ ᱫᱷᱳᱠᱟ ᱫᱚ ᱤᱧ ᱫᱚ ᱵᱟᱹᱧ ᱮᱢᱟ ᱠᱚᱣᱟ ᱚᱠᱚᱭ᱾ ᱫᱷᱳᱠᱟ ᱫᱚ ᱵᱟᱹᱧ ᱮᱢᱟ ᱠᱚᱣᱟ᱾ ᱟᱪᱪᱷᱟ, ᱦᱚᱸ, ᱵᱩᱡᱷᱟᱹᱣ? ᱛᱚᱵᱮᱧ ᱨᱮᱵᱮᱱᱟ, ᱞᱟᱹᱭᱟᱹᱧ ᱢᱮ ᱚᱱᱟ ᱠᱟᱛᱷᱟ᱾ ᱦᱮᱸ? ᱞᱟᱹᱭᱟᱹᱧ ᱢᱮ᱾ ᱥᱟᱹᱜᱟᱹᱭᱮᱢ ᱡᱚᱲᱟᱣᱟ ᱛᱚ? ᱦᱚᱸᱧ ᱡᱚᱲᱟᱣᱟ᱾ ᱦᱮᱸ? ᱟᱢ ᱫᱷᱳᱠᱟ ᱵᱟᱢ ᱮᱢᱟ ᱠᱚᱣᱟ? ᱵᱟᱝᱟ, ᱵᱟᱝᱟ, ᱫᱷᱳᱠᱟ ᱵᱟᱹᱧ ᱨᱮᱵᱮᱱ ᱠᱟᱱᱟ, ᱥᱟᱹᱜᱟᱹᱭ ᱡᱚᱲᱟᱣᱟ᱾ ᱟᱪᱪᱷᱟ, ᱴᱷᱤᱠ ᱜᱮᱭᱟ, ᱞᱟᱹᱭᱟᱢ ᱠᱟᱹᱱᱟᱹᱧ, ᱦᱮᱸ᱾ ᱞᱩᱛᱩᱨ ᱟᱹᱜᱩᱭ ᱛᱟᱢ᱾ ᱞᱩᱛᱩᱨ ᱨᱮ? ᱦᱮᱸ, ᱞᱩᱛᱩᱨ ᱨᱤᱧ ᱞᱟᱹᱭᱟᱢᱟ ᱠᱟᱛᱷᱟᱴᱟ᱾ ᱟᱪᱪᱷᱟ, ᱴᱷᱤᱠ ᱜᱮᱭᱟ, ᱢᱟ ᱛᱚᱵᱮ ᱞᱟᱹᱭ ᱫᱮ᱾ ᱫᱤᱱ ᱜᱤᱧ ᱨᱟᱠᱟᱵᱟ, ᱫᱤᱱ ᱜᱮ ᱠᱚ ᱜᱚᱦᱚᱲ ᱧᱩᱨᱟ᱾ ᱚᱱᱟ ᱯᱩᱨᱟᱹ ᱱᱟᱲᱮ ᱠᱚ ᱡᱚᱢ ᱴᱷᱩᱸᱰᱜᱟᱹ ᱠᱮᱜᱼᱟ᱾ ᱰᱟᱹᱝᱨᱤ ᱠᱚᱦᱚᱸ ᱵᱟᱠᱚ ᱥᱟᱢᱵᱲᱟᱣ ᱫᱟᱲᱮᱭᱟᱠᱚ ᱠᱟᱱᱟ᱾ ᱪᱮᱫ ᱵᱤᱴᱤ? ᱩᱱᱤ ᱞᱚᱫᱤᱭᱟ ᱫᱚ ᱚᱠᱟᱭᱮᱱᱟᱭ? ᱞᱚᱫᱷᱮᱭᱟ ᱢᱟ ᱱᱤᱛ ᱜᱮ ᱚᱲᱟᱜ ᱨᱮ ᱛᱟᱦᱮᱸ ᱠᱟᱱᱟᱭ᱾ ᱵᱟᱝ ᱫᱚ ᱚᱱᱛᱮ ᱜᱟᱰᱟ ᱥᱮᱱ ᱞᱮᱠᱟᱭ ᱪᱟᱞᱟᱣ ᱮᱱᱟ ᱥᱮ ᱵᱟᱹᱫᱽ ᱥᱮᱱᱮ ᱪᱟᱞᱟᱣ ᱮᱱᱟ᱾ ᱡᱟᱦᱳ, ᱤᱧ ᱢᱟ ᱱᱚᱜᱼᱚ ᱱᱚᱣᱟ ᱠᱚᱜᱮᱧ ᱧᱮᱞ ᱵᱟᱲᱟᱭᱮᱫ ᱛᱟᱦᱮᱸᱫ, ᱟᱨ ᱚᱱᱛᱮ ᱜᱮ ᱚᱰᱚᱠ ᱮᱱᱟᱭ᱾ ᱢᱮᱱᱮᱫᱼᱟᱭ, "ᱜᱟᱰᱟ ᱥᱮᱱ ᱠᱟᱹᱴᱤᱡ ᱤᱧ ᱪᱟᱞᱟᱜ ᱠᱟᱱᱟ", ᱚᱱᱛᱮ ᱪᱮᱫ ᱫᱚᱨᱠᱟᱨ ᱛᱟᱨᱮ ᱪᱟᱞᱟᱣ ᱮᱱᱟ, ᱤᱧ ᱦᱚᱸ ᱵᱟᱹᱧ ᱵᱟᱲᱟᱭᱟ᱾ ᱱᱩᱠᱩ ᱱᱮᱛᱟᱨ ᱚᱱᱮ ᱪᱮᱫ ᱠᱚᱪᱚ ᱠᱚ ᱪᱤᱠᱟᱹᱭ, ᱠᱚᱲᱟ ᱜᱤᱫᱽᱨᱟᱹ, ᱚᱞᱚᱜ ᱠᱚᱲᱟ ᱜᱤᱫᱽᱨᱟᱹ ᱫᱚ, ᱤᱧ ᱫᱚ ᱚᱱᱟ ᱠᱚᱫᱚ ᱪᱮᱫ ᱦᱚᱸ ᱵᱟᱹᱧ ᱵᱩᱡᱷᱟᱹᱣᱟ᱾ ᱚᱱᱛᱮ ᱜᱮ ᱪᱟᱞᱟᱜ ᱢᱮ, ᱫᱚ ᱧᱮᱞᱮ ᱠᱷᱟᱱᱮᱢ᱾ ᱦᱳᱭ, ᱛᱚᱵᱮ ᱠᱷᱟᱱ ᱥᱮᱱᱚᱜ ᱠᱟᱱᱟ᱾ ᱫᱚᱨᱠᱟᱨ ᱢᱮᱱᱟᱜ ᱛᱟᱢ ᱠᱷᱟᱱ ᱫᱚ᱾ ᱟᱪᱪᱷᱟ, ᱱᱩᱭ ᱠᱩᱲᱤ ᱜᱤᱫᱽᱨᱟᱹ ᱢᱟ ᱟᱞᱮ ᱚᱲᱟᱜ ᱛᱤᱥ ᱦᱚᱸ ᱵᱟᱭ ᱦᱤᱡᱩᱜᱼᱟ᱾ ᱟᱪᱪᱷᱟ, ᱛᱮᱦᱮᱧ ᱢᱟ ᱟᱹᱰᱤ ᱴᱟᱴᱠᱟ ᱜᱮ ᱦᱮᱡ ᱮᱱ ᱫᱚ᱾ ᱯᱟᱞᱮ ᱤᱧᱤᱡ ᱠᱚᱲᱟ ᱜᱤᱫᱽᱨᱟᱹ ᱥᱟᱞᱟᱜ ᱮᱴᱟᱜᱟᱜ ᱪᱚᱠᱠᱚᱨ ᱠᱚ ᱪᱟᱹᱞᱩ ᱟᱠᱟᱱᱟ᱾ ᱦᱳᱭ, ᱡᱟᱦᱟᱸ ᱠᱟᱱ ᱜᱮ, ᱵᱟᱰᱟᱭ ᱛᱮᱫ ᱤᱧ ᱵᱟᱰᱟᱭ ᱧᱟᱢ ᱠᱚᱢᱟ᱾ ᱵᱮᱥ ᱴᱷᱤᱠᱤᱧ ᱮᱢᱟᱦᱟᱭᱟ ᱱᱟᱦᱟᱜ ᱤᱧᱤᱡ ᱠᱚᱲᱟ ᱜᱤᱫᱽᱨᱟᱹ ᱦᱚᱸ ᱟᱨ ᱱᱩᱭ ᱠᱩᱲᱤ ᱜᱤᱫᱽᱨᱟᱹ ᱦᱚᱸ᱾ ᱴᱷᱤᱠ ᱜᱮᱭᱟ᱾ ᱮ ᱦᱟᱲᱟᱢ᱾ ᱡᱟᱭᱜᱟ ᱫᱚ ᱠᱟᱱᱟ ᱵᱟᱝ? ᱦᱳᱭ, ᱚᱱᱟ ᱵᱟᱹᱫᱽ ᱥᱮᱫ ᱤᱧ ᱪᱟᱞᱟᱣ ᱟᱫᱚ ᱡᱟᱸᱜᱟ ᱠᱚᱧ ᱞᱚᱥᱚᱫ ᱧᱚᱜ ᱠᱮᱫᱟ, ᱟᱹᱨᱩᱵ ᱧᱚᱜ᱾ ᱦᱟᱲᱟᱢ, ᱟᱯᱮ ᱞᱚᱫᱷᱮ ᱫᱚ ᱚᱠᱟ ᱠᱟᱱ ᱛᱮ? ᱞᱚᱫᱷᱮᱭᱟ? ᱦᱳᱭ᱾ ᱮ ᱜᱚᱲᱚᱢ ᱠᱩᱲᱤ, ᱞᱚᱫᱷᱮᱭᱟ ᱢᱟ ᱱᱤᱛ ᱜᱮ ᱛᱟᱦᱮᱸ ᱠᱟᱱ ᱜᱮᱭᱟᱭ᱾ ᱦᱮᱸ᱾ ᱛᱚ ᱤᱧ ᱢᱟ ᱵᱟᱹᱫᱽ ᱥᱮᱱᱤᱧ ᱪᱟᱞᱟᱣ ᱮᱱᱟ᱾ ᱦᱮᱸ᱾ ᱩᱱᱤ ᱫᱚᱭ ᱪᱟᱞᱟᱣ ᱠᱚᱜᱼᱟ ᱚᱱᱮ ᱚᱱᱟ ᱵᱟᱹᱫᱽ ᱫᱷᱟᱨᱮ, ᱚᱱᱟ ᱧᱮᱞᱮ ᱢᱮ ᱱᱟᱦᱟᱜ, ᱚᱱᱟ ᱫᱤᱲᱦᱟᱹ ᱢᱮᱱᱟᱜ ᱫᱚ᱾ ᱦᱳᱭ, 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 ᱚᱱᱟ ᱞᱟᱴᱟ ᱫᱷᱟᱨᱮ ᱨᱮ᱾ ᱚᱱᱛᱮ ᱨᱮ ᱛᱟᱦᱮᱸ ᱠᱚᱜᱼᱟᱭ᱾ ᱦᱳᱭ, ᱚᱸᱰᱮ ᱜᱮ ᱱᱟᱦᱟᱜ ᱫᱩᱲᱩᱵ ᱠᱚᱜᱼᱟ᱾ ᱡᱟᱣ ᱫᱤᱱ ᱠᱚᱨᱮ ᱚᱱᱛᱮ ᱨᱮᱜᱮ ᱛᱟᱦᱮᱱᱟ ᱩᱱᱤ ᱢᱟ᱾ ᱦᱳᱭ, ᱩᱱᱤ ᱜᱤᱧ ᱯᱟᱱᱛᱮ ᱠᱟᱱᱟ ᱥᱮ᱾ ᱦᱳᱭ᱾ ᱢᱟ ᱛᱚᱵᱮ ᱦᱟᱲᱟᱢᱤᱧ ᱪᱟᱞᱟᱜ ᱠᱟᱱᱟ, ᱦᱳᱭ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱪᱪᱷᱟ, ᱱᱩᱭ ᱠᱩᱲᱤ ᱜᱤᱫᱽᱨᱟᱹ ᱦᱚᱸ ᱛᱚ ᱟᱞᱮ ᱚᱲᱟᱜ ᱛᱤᱥ ᱦᱚᱸ ᱵᱟᱭ ᱦᱤᱡᱩᱜᱼᱟ᱾ ᱛᱚᱵᱮ ᱦᱮᱡ ᱮᱱᱟᱭ ᱪᱮᱫᱟᱜ? ᱭᱟ, ᱱᱤᱦᱟᱹᱛᱤ ᱱᱩᱭ ᱠᱚᱲᱟ ᱜᱤᱫᱽᱨᱟᱹ ᱫᱚ ᱡᱟᱦᱟᱱᱟᱜ ᱮ ᱪᱤᱠᱟᱹ ᱠᱟᱜᱼᱟ᱾ ᱱᱩᱭ ᱯᱤᱪᱷᱟᱹ ᱨᱮ ᱠᱩᱲᱤ ᱠᱚ ᱞᱟᱜᱟᱣᱮᱱ ᱜᱮ᱾ ᱮ, ᱠᱩᱢᱟᱹᱝ᱾ ᱭᱟ, ᱦᱚᱸ ᱵᱟᱹᱵᱩ᱾ ᱞᱚᱫᱷᱮᱭᱟ ᱫᱟ ᱫᱚ? ᱞᱚᱫᱷᱮᱭᱟ ᱵᱟᱹᱵᱩ ᱢᱟ, ᱤᱧ ᱢᱟ ᱱᱤᱛ ᱜᱮ ᱱᱚᱜᱼᱚᱭ ᱱᱟᱦᱟᱜ ᱚᱲᱟᱜ ᱨᱮᱜᱮᱧ ᱛᱟᱦᱮᱸ ᱠᱟᱱ ᱜᱮᱭᱟ᱾ ᱫᱟᱜ ᱢᱟᱹᱰᱤ ᱠᱚᱧ ᱡᱚᱢ ᱵᱟᱲᱟ ᱠᱮᱫ ᱛᱮ ᱫᱚᱠᱛᱟ ᱠᱟᱹᱴᱤᱡ ᱤᱧ ᱡᱚᱢᱮᱜᱼᱟ᱾ ᱭᱟ, ᱩᱱᱤ ᱜᱤᱫᱽᱨᱟᱹ ᱢᱟ ᱱᱤᱛ ᱜᱮ ᱚᱰᱚᱠ ᱮᱱᱟᱭ, ᱛᱚ ᱚᱠᱟ ᱥᱮᱱᱮ ᱪᱟᱞᱟᱣ ᱮᱱᱟ ᱵᱟᱹᱧ ᱵᱟᱲᱟᱭ ᱜᱚᱫ᱾ ᱟᱪᱪᱷᱟ, ᱪᱮᱫ ᱫᱚᱨᱠᱟᱨ? ᱟᱹᱰᱤ ᱡᱳᱨ ᱯᱮ ᱯᱟᱸᱡᱟᱭᱮ ᱠᱟᱱ ᱫᱚ᱾ ᱫᱚᱨᱠᱟᱨ ᱵᱟᱹᱱᱩᱜ ᱟᱭ ᱠᱟᱱ ᱛᱟᱦᱮᱸᱫ, ᱟᱫᱚ ᱵᱟᱹᱱᱩᱜ ᱮᱭᱟ, ᱟᱫᱚ ᱟᱨ ᱫᱩᱲᱦᱟᱹ ᱱᱟᱜ ᱤᱧ ᱦᱤᱡᱩᱜᱼᱟ ᱛᱚᱵᱮ᱾ ᱵᱟᱝᱟ, ᱦᱤᱡᱩᱜ ᱫᱚᱢ ᱧᱟᱢᱮᱭᱟ ᱥᱮ ᱵᱟᱝᱟ, ᱩᱱᱤ ᱫᱚ ᱚᱱᱟ ᱵᱟᱹᱫᱽ ᱥᱮᱱᱮ ᱪᱟᱞᱟᱣ ᱠᱚᱜᱼᱟ᱾ ᱥᱮ ᱚᱱᱟ ᱞᱟᱴᱟ ᱫᱷᱟᱨᱮ ᱜᱮ ᱛᱟᱦᱮᱱᱟ, ᱚᱱᱛᱮ ᱨᱮᱜᱮ ᱫᱩᱲᱩᱵ ᱠᱚᱜᱼᱟᱭ ᱩᱱᱤ ᱢᱟ᱾ ᱚᱱᱟ ᱱᱮᱛᱟᱨ ᱢᱟ ᱦᱟᱸᱜ ᱦᱟᱴᱟᱜ ᱞᱮᱠᱟᱱ ᱢᱳᱵᱟᱭᱤᱞ ᱛᱟᱠᱚ᱾ ᱪᱮᱫ ᱠᱚᱠᱚ ᱪᱤᱠᱟᱹᱭᱟ ᱤᱧ ᱫᱚ ᱵᱟᱹᱧ ᱵᱟᱰᱟᱭᱟ, ᱵᱷᱤᱰᱤᱭᱳ ᱠᱚ ᱥᱮ ᱪᱮᱫ ᱠᱚᱠᱚ ᱧᱮᱞᱟ᱾ ᱴᱷᱤᱠ ᱜᱮᱭᱟ, ᱚᱱᱮ ᱚᱱᱛᱮ ᱧᱮᱞ ᱟᱹᱜᱩᱭ ᱜᱮ ᱛᱚᱵᱮ᱾ ᱦᱚᱸ, ᱫᱳ, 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 ᱧᱮᱞ ᱟᱹᱜᱩᱭ᱾ ᱱᱩᱠᱩ ᱠᱚᱲᱟ ᱜᱤᱫᱽᱨᱟᱹ, ᱠᱩᱲᱤ ᱜᱤᱫᱽᱨᱟᱹ ᱪᱮᱫ ᱠᱷᱟᱹᱛᱤᱨ ᱠᱚ ᱯᱟᱸᱡᱟᱭᱮ ᱠᱟᱱᱟ? ᱱᱩᱭ ᱵᱟᱹᱵᱩ ᱢᱟ ᱚᱱᱠᱟ ᱢᱟ ᱵᱟᱹᱧ ᱵᱩᱡᱷᱟᱹᱣᱮ ᱠᱟᱱᱟ᱾ ᱡᱟᱦᱟᱱᱟᱜ ᱜᱮ ᱱᱩᱠᱩ ᱵᱷᱤᱛᱤᱨ ᱨᱮ ᱜᱚᱲᱵᱚᱲ ᱢᱮᱱᱟᱜᱼᱟ᱾ ᱪᱮᱫᱟᱜ ᱥᱮ ᱩᱱᱠᱤᱱ ᱠᱩᱲᱤ ᱜᱤᱫᱽᱨᱟᱹ ᱵᱟᱨᱭᱟ ᱠᱤᱱ ᱦᱮᱡ ᱞᱮᱱᱟ ᱟᱨ ᱱᱩᱭ ᱴᱷᱮᱱᱴᱟ ᱦᱚᱯᱚᱱᱮ ᱦᱮᱡ ᱮᱱᱟ᱾ ᱱᱩᱠᱩ ᱫᱚ ᱠᱟᱹᱴᱤᱡ ᱤᱧ ᱯᱤᱪᱷᱟᱹ ᱞᱮᱠᱚ ᱜᱮ᱾ ᱚᱠᱟᱨᱮ ᱪᱮᱫ ᱠᱚ ᱪᱤᱠᱟᱹᱭᱮᱫᱼᱟ, ᱦᱟᱯᱮ ᱠᱟᱹᱴᱤᱡ ᱤᱧ ᱧᱮᱞ ᱞᱮᱠᱚ ᱜᱮ᱾ ᱦᱟᱱᱠᱟᱨᱮ ᱴᱟᱠᱟᱨᱮ ᱴᱩᱠᱩ ᱰᱩᱢ ᱰᱩᱢ ᱴᱟ᱾ No, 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 no. ᱤᱧ ᱢᱟᱲᱟᱝ ᱞᱚᱫᱮᱭᱟ, ᱤᱧ ᱫᱚ ᱢᱟᱲᱟᱝ᱾ ᱵᱟᱝᱟ, ᱵᱟᱝᱟ, ᱞᱚᱫᱮᱭᱟ, ᱤᱧ ᱢᱟᱲᱟᱝ, ᱤᱧ ᱢᱟᱲᱟᱝ᱾ ᱤᱧ ᱵᱟᱝᱟ, ᱵᱟᱝᱟ᱾ ᱢᱤᱢᱤᱫ ᱦᱚᱲ ᱫᱚ ᱵᱟᱝ᱾ ᱤᱧ ᱥᱮᱠᱮᱱᱰ ᱤᱧ ᱢᱟᱲᱟᱝ᱾ ᱵᱟᱝ, ᱤᱧ ᱢᱟᱲᱟᱝ, ᱤᱧ ᱢᱟᱲᱟᱝ, ᱢᱟᱥᱮ᱾ ᱢᱟ, ᱞᱚᱜᱚᱱ᱾ ᱵᱟᱝᱟ ᱥᱮ, ᱤᱧ ᱜᱮ ᱢᱟᱲᱟᱝ᱾ ᱵᱟᱝᱟ, ᱤᱧ ᱢᱟᱲᱟᱝ᱾ ᱢᱟᱲᱟᱝ ᱨᱮᱢ ᱦᱮᱡ ᱞᱮᱱ ᱨᱮᱦᱚᱸ ᱟᱢ ᱫᱚ ᱛᱟᱭᱚᱢ ᱜᱮᱭᱟᱢ, ᱤᱧ ᱜᱮ ᱢᱟᱲᱟᱝ᱾ ᱱᱩᱠᱩ ᱢᱟ ᱱᱚᱣᱟ ᱞᱟᱴᱟ ᱨᱮ ᱤᱧ ᱢᱟᱲᱟᱝ, ᱤᱧ ᱢᱟᱲᱟᱝ, ᱦᱟᱹᱱᱤ ᱞᱟᱹᱭᱟ ᱤᱧ ᱢᱟᱲᱟᱝ, ᱤᱧ ᱢᱟᱲᱟᱝ᱾ ᱤᱧ ᱵᱩᱡᱷᱟᱹᱣ ᱫᱟᱲᱮᱭᱟᱜ ᱠᱟᱱ ᱜᱮᱭᱟ, ᱱᱚᱣᱟ ᱫᱚ ᱪᱮᱫ ᱪᱚᱝ ᱢᱮᱱᱟᱜ ᱜᱮᱭᱟ᱾ ᱴᱷᱤᱠ ᱜᱮᱭᱟ, ᱯᱟᱲᱟᱣ ᱦᱚᱪᱚᱭᱮᱫ ᱠᱚᱣᱟ ᱱᱩᱠᱩ᱾ ᱤᱧ ᱢᱟᱲᱟᱝ᱾ ᱢᱤᱢᱤᱫ ᱦᱚᱲ ᱛᱮ᱾ ᱵᱟᱝᱟ, ᱵᱟᱝᱟ, ᱤᱧ ᱢᱟᱲᱟᱝ᱾ ᱤᱭᱟᱹ, ᱢᱤᱫ ᱦᱚᱲ ᱛᱤᱧ ᱠᱚᱨᱟᱣ ᱟᱯᱮ ᱠᱟᱱᱟ, ᱪᱮᱫᱟᱜ ᱯᱮ ᱚᱱᱠᱟᱜ ᱠᱟᱱᱟ ᱢᱟᱥᱮ? ᱵᱟᱝᱟ, ᱤᱧ ᱫᱚ ᱧᱟᱢᱟ ᱠᱚ, ᱵᱟᱝᱟ, ᱱᱚᱣᱟ ᱫᱚ ᱥᱚᱢᱟᱱ ᱛᱮᱜᱮ ᱦᱟᱸᱜ ᱠᱚ ᱧᱟᱢᱟ᱾ ᱦᱚᱸ, ᱥᱚᱢᱟᱱ ᱛᱮᱜᱮ᱾ ᱟᱪᱪᱷᱟ, ᱟᱪᱪᱷᱟ᱾ ᱡᱟᱦᱟᱸᱭ ᱜᱮ ᱢᱟᱲᱟᱝ ᱮᱱ, ᱡᱟᱦᱟᱸᱭ ᱜᱮ ᱛᱟᱭᱚᱢ᱾ ᱵᱟᱝᱟ, ᱤᱧ ᱫᱚ ᱢᱟᱲᱟᱝ ᱨᱮᱜᱮ ᱧᱟᱢ ᱥᱟᱱᱟᱧ ᱠᱟᱱᱟ, ᱢᱟᱲᱟᱝ ᱨᱮᱜᱮ ᱦᱮᱡ ᱠᱟᱱᱟ, ᱢᱟᱲᱟᱝ ᱨᱮᱜᱮ ᱦᱮᱡ ᱠᱟᱱᱟ, ᱤᱧ ᱵᱮᱥ ᱜᱮ ᱵᱟᱹᱧ ᱵᱩᱡᱷᱟᱹᱣᱟ, ᱤᱧ ᱫᱚ ᱤᱧ ᱜᱮ ᱢᱟᱲᱟᱝ᱾ ᱢᱟᱲᱟᱝ, ᱢᱟᱲᱟᱝ, ᱟᱪᱪᱷᱟ, ᱠᱷᱟᱹᱞᱤ ᱢᱟᱲᱟᱝ᱾ ᱦᱮᱸ, ᱵᱟᱹᱵᱩ᱾ ᱟᱯᱮ ᱱᱚᱣᱟ ᱞᱟᱴᱟ ᱵᱷᱤᱛᱤᱨ ᱨᱮ ᱦᱮᱡ ᱠᱟᱛᱮ ᱪᱮᱫ ᱯᱮ ᱤᱧ ᱢᱟᱲᱟᱝ, ᱤᱧ ᱢᱟᱲᱟᱝᱚᱜ ᱠᱟᱱᱟ, ᱦᱮᱸ? ᱮ ᱵᱟ, ᱟᱢ ᱫᱚ ᱚᱠᱟᱛᱮᱢ ᱦᱮᱡ ᱮᱱᱟ? ᱚᱠᱟᱛᱤᱧ ᱦᱮᱡ ᱮᱱᱟ? ᱮᱱᱟᱝ ᱠᱷᱚᱱᱤᱧ ᱟᱸᱡᱚᱢᱮᱫ ᱯᱮᱭᱟ, ᱚᱲᱟᱜ ᱠᱚᱠᱤᱱ ᱪᱟᱞᱟᱣᱮᱱᱟ ᱱᱩᱠᱤᱱ ᱠᱩᱲᱤ ᱵᱟᱨᱭᱟ᱾ ᱟᱵᱚ ᱫᱚ ᱦᱟᱸᱰᱮ ᱟᱢ ᱠᱤᱱ ᱯᱟᱸᱡᱟ ᱟᱹᱜᱩ ᱟᱠᱟᱫ ᱢᱮ ᱞᱟᱴᱟ ᱨᱮ, ᱪᱮᱫ ᱤᱧ ᱢᱟᱲᱟᱝ, ᱤᱧ ᱢᱟᱲᱟᱝ? ᱟᱹᱵᱤᱱ ᱵᱟᱨᱭᱟ ᱠᱚᱲᱟ, ᱵᱟᱨᱭᱟ ᱠᱩᱲᱤ᱾ ᱤᱧ ᱢᱟᱲᱟᱝ ᱫᱮ᱾ ᱦᱚᱲ ᱠᱚᱠᱚ ᱵᱟᱲᱟᱭ ᱞᱮᱠᱷᱟᱱ ᱪᱮᱫ ᱠᱚᱠᱚ ᱢᱮᱱᱟ, ᱦᱮᱸ? ᱮ ᱦᱟᱲᱟᱢ, ᱠᱟᱛᱷᱟ ᱵᱩᱡᱷᱟᱹᱣ ᱢᱮ᱾ ᱮ ᱞᱚᱫᱮ, ᱵᱟᱝ, ᱤᱧ ᱢᱟᱲᱟᱝ᱾ ᱟᱹᱞᱤᱧ ᱢᱟ ᱵᱚᱦᱚᱜ ᱠᱚᱢᱟ ᱵᱤᱱ ᱡᱚᱛᱚ ᱵᱤᱱ ᱴᱤᱬᱩ ᱪᱟᱵᱟ ᱠᱮᱫ ᱛᱤᱧᱟ, ᱤᱧ ᱚᱯᱚᱢᱟᱱ ᱪᱟᱵᱟᱭᱤᱧ ᱠᱟᱱᱟ ᱵᱤᱱ᱾ ᱟᱢ ᱵᱟᱹᱵᱩ, ᱢᱮᱛᱟᱢ ᱠᱟᱹᱱᱟᱹᱧ ᱵᱮᱥ ᱵᱮᱥ ᱛᱮ᱾ ᱦᱮᱸ᱾ ᱵᱮᱥ ᱠᱟᱹᱢᱤ ᱠᱷᱟᱱᱤᱧ ᱥᱟᱨᱦᱟᱣ ᱢᱮᱭᱟ, ᱵᱟᱝᱠᱷᱟᱱ ᱵᱮᱥ ᱴᱷᱤᱠ ᱰᱟᱹᱝᱨᱤ ᱞᱮᱠᱟᱧ ᱪᱟᱨᱦᱟᱣ ᱢᱮᱭᱟᱧ ᱢᱮᱛᱟᱢ ᱠᱟᱱᱟ᱾ ᱠᱟᱛᱷᱟ ᱵᱩᱡᱷᱟᱹᱣ ᱢᱮ᱾ ᱦᱚᱸ᱾ ᱮ ᱵᱟ, ᱦᱟᱯᱮ, ᱠᱟᱛᱷᱟ ᱟᱸᱡᱚᱢ ᱢᱮ᱾ ᱪᱮᱫ ᱪᱤᱠᱟᱹ ᱟᱠᱟᱱᱟ ᱤᱧ ᱫᱚ ᱵᱩᱡᱷᱟᱹᱣᱟᱹᱧ ᱢᱮ᱾ ᱦᱮᱸ, ᱦᱮᱸ᱾ ᱤᱧ ᱵᱟᱠᱷᱟᱱ ᱟᱯᱮ ᱱᱚᱣᱟ ᱞᱟᱴᱟ ᱨᱤᱧ ᱧᱟᱢ ᱟᱠᱟᱫ ᱯᱮᱭᱟ ᱢᱟᱱᱮ᱾ ᱦᱟᱯᱮ, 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 ᱦᱟᱯᱮ᱾ ᱞᱟᱹᱭ ᱩᱛᱟᱹᱨ ᱯᱮᱭᱟᱹᱧ, ᱤᱧ ᱫᱚ ᱟᱹᱰᱤ ᱨᱟᱹᱜᱤ ᱦᱟᱲᱟᱢ ᱠᱟᱹᱱᱟᱹᱧ ᱤᱧ᱾ ᱮ ᱵᱟ, ᱤᱭᱟᱹ, ᱪᱮᱫ ᱠᱟᱛᱷᱟ ᱨᱮᱢ ᱩᱭᱦᱟᱹᱨ ᱛᱤᱭᱳᱜ ᱠᱮᱜᱼᱟ? ᱤᱧ ᱥᱟᱹᱨᱤ ᱥᱟᱹᱨᱤᱧ ᱞᱟᱹᱭᱟᱢ ᱠᱟᱱᱟ, ᱢᱟᱱᱮ ᱦᱩᱭᱩᱜ ᱠᱟᱱᱟ, ᱱᱩᱠᱩ ᱠᱷᱚᱡ ᱚᱞ ᱯᱟᱲᱦᱟᱣ ᱨᱮᱢᱟ ᱤᱧᱤᱧ ᱵᱟᱹᱲᱛᱤ ᱧᱚᱜ ᱜᱮᱭᱟ᱾ ᱟᱢ ᱰᱷᱮᱨ ᱧᱚᱜ ᱤᱧ ᱚᱞ ᱦᱳᱭ, ᱦᱳᱭ, ᱦᱳᱭ᱾ ᱟᱫᱚ ᱪᱤᱠᱟᱹ ᱠᱟᱱᱟ ᱠᱟᱛᱷᱟᱴᱟ, ᱱᱚᱜᱼᱚᱭ ᱡᱮ ᱟᱵᱚ ᱩᱰᱤᱥᱟ ᱨᱮ, ᱦᱮᱸ, ᱱᱚᱵᱤᱱ ᱥᱚᱨᱠᱟᱨ᱾ ᱦᱚᱸ, ᱱᱚᱵᱤᱱ ᱥᱚᱨᱠᱟᱨ᱾ ᱦᱚᱸ, ᱚᱱᱮ ᱫᱚ᱾ ᱦᱚᱸ, ᱟᱸᱡᱚᱢ ᱟᱠᱟᱫᱟᱹᱧ, ᱦᱚᱸ, ᱱᱚᱵᱤᱱ ᱥᱚᱨᱠᱟᱨ᱾ ᱟᱫᱚ ᱱᱩᱠᱩ ᱡᱮ ᱠᱚᱲᱟ ᱠᱩᱲᱤ ᱵᱮᱠᱟᱨ ᱢᱮᱱᱟᱜ ᱠᱚᱫᱚ ᱡᱟᱦᱟᱸ ᱛᱤᱱᱟᱹᱜ, ᱟᱞᱮ ᱞᱮᱠᱟᱱ ᱠᱚ, 1 ᱞᱟᱠᱷ ᱴᱟᱠᱟ ᱞᱳᱱ ᱮ ᱮᱢᱟ ᱠᱚ ᱠᱟᱱᱟ᱾ 1 ᱞᱟᱠᱷ? ᱦᱳᱭ, 1 ᱞᱟᱠᱷ᱾ ᱮ ᱵᱟᱵᱟ᱾ 1 ᱞᱟᱠᱷ ᱵᱤᱱ ᱮ ᱵᱟᱹᱵᱩ, ᱮ ᱵᱟᱹᱵᱩ᱾ ᱟᱞᱮ ᱞᱮᱠᱟᱱ ᱱᱚᱝᱠᱟᱱ ᱦᱟᱲᱟᱢ ᱠᱚᱫᱚ ᱟᱯᱮ ᱫᱚ ᱵᱷᱚᱛᱟ ᱠᱚ᱾ ᱦᱟᱲᱟᱢ, ᱟᱯᱮ ᱫᱚ ᱵᱷᱚᱛᱟ᱾ ᱵᱩᱡᱷᱟᱹᱣ, ᱟᱯᱮ ᱫᱚ ᱵᱷᱚᱛᱟ᱾ 1 ᱞᱟᱠᱷ ᱫᱚ ᱵᱟᱭ ᱮᱢᱟ ᱞᱮᱭᱟ᱾ ᱵᱟᱝᱟ, ᱵᱟᱝᱟ, ᱚᱱᱟ ᱫᱚ ᱠᱚᱲᱟ ᱟᱞᱮ ᱵᱮᱠᱟᱨ ᱨᱮ ᱚᱠᱚᱭ ᱠᱚ ᱦᱮᱱᱟᱜ ᱞᱮᱭᱟ᱾ ᱟᱫᱚ ᱪᱤᱠᱟᱹ ᱠᱟᱱᱟ? ᱦᱚᱸ, ᱞᱟᱹᱭ ᱢᱮ᱾ ᱚᱱᱟ ᱵᱟᱠᱷᱨᱟ ᱢᱟᱱᱮ ᱢᱟᱲᱟᱝ ᱯᱷᱚᱨᱚᱢ ᱯᱷᱤᱞᱟᱯ ᱦᱩᱭᱩᱜᱼᱟ᱾ ᱟᱪᱪᱷᱟ᱾ ᱚᱱᱞᱟᱭᱤᱱ ᱫᱚᱠᱟᱱ ᱠᱚᱨᱮ᱾ ᱱᱚᱣᱟ ᱫᱚ ᱟᱢᱮᱢ ᱯᱷᱤᱞᱟᱯ ᱟᱠᱚ ᱠᱟᱱᱟ? ᱦᱳᱭ, ᱤᱧ ᱱᱚᱣᱟ ᱢᱳᱵᱟᱭᱤᱞ ᱛᱤᱧ ᱯᱷᱤᱞᱟᱯ ᱟᱠᱚ ᱠᱟᱱᱟ᱾ ᱵᱩᱡᱷᱟᱹᱣ? ᱟᱫᱚ ᱱᱩᱭ ᱦᱚᱸ ᱱᱚᱜᱼᱚᱭ 20-25 ᱵᱚᱪᱷᱚᱨ ᱦᱩᱭᱩᱜ ᱠᱟᱱᱟ᱾ ᱱᱩᱭ ᱦᱚᱸ 20-25 ᱵᱚᱪᱷᱚᱨ ᱨᱮ ᱦᱩᱭᱩᱜ ᱠᱟᱱᱟᱭ᱾ ᱟᱪᱪᱷᱟ, ᱱᱩᱠᱤᱱ ᱦᱚᱸ ᱪᱟᱹᱠᱨᱤ ᱵᱟᱹᱠᱨᱤ ᱟᱹᱣᱨᱤ, ᱱᱩᱭ ᱦᱚᱸ ᱪᱟᱹᱠᱨᱤ ᱵᱟᱹᱠᱨᱤ ᱟᱹᱣᱨᱤ᱾ ᱟᱫᱚ ᱱᱚᱣᱟᱧ ᱯᱷᱤᱞᱟᱯ ᱟᱠᱚ ᱠᱟᱱᱟ᱾ ᱟᱫᱚ ᱦᱟᱸᱜ 1-1 ᱞᱟᱠᱷ ᱠᱚ ᱧᱟᱢ ᱞᱮᱠᱷᱟᱱ, ᱚᱸᱰᱮ ᱠᱷᱚᱡ ᱤᱧ ᱦᱟᱸᱜ ᱠᱤᱪᱷᱤ ᱠᱤᱪᱷᱤ ᱵᱷᱟᱜᱽ ᱠᱚ ᱤᱢᱟᱹᱧᱟ᱾ ᱦᱟᱹᱴᱤᱧ ᱟᱢᱟ ᱛᱚ ᱠᱚ᱾ ᱦᱳᱭ, ᱦᱳᱭ᱾ ᱮ ᱜᱚᱲᱚᱢ ᱠᱩᱲᱤ, ᱭᱟ ᱦᱟᱲᱟᱢ ᱠᱟᱹᱴᱤᱡ ᱤᱧ ᱦᱚᱸ 9 ᱴᱟᱠᱟ ᱜᱟᱱ ᱦᱟᱺᱰᱤ ᱠᱚ᱾ ᱱᱤᱦᱟᱹᱛᱤ, ᱱᱤᱦᱟᱹᱛᱤ᱾ ᱵᱩᱡᱷᱟᱹᱣ ᱫᱟ ᱠᱟᱱ ᱜᱮᱭᱟ᱾ ᱵᱩᱡᱷᱟᱹᱣ ᱫᱟ ᱯᱮ᱾ ᱦᱳᱭ᱾ ᱟᱫᱚ ᱟᱞᱮᱭᱟᱜ ᱨᱚᱯᱚᱲ ᱫᱚ ᱱᱚᱝᱠᱟ, 1 ᱞᱟᱠᱷ ᱱᱩᱭ ᱧᱟᱢ ᱞᱮᱠᱷᱟᱱ 10,000 ᱦᱟᱸᱜ ᱮ ᱤᱢᱟᱹᱧᱟ᱾ ᱱᱩᱭ ᱦᱚᱸ 10,000, ᱱᱟᱹᱭ ᱦᱚᱸ 10,000᱾ ᱮ ᱵᱟᱯᱟ, ᱡᱷᱚᱛᱚ ᱦᱚᱲ 10,000-10,000᱾ ᱦᱳᱭ, ᱦᱳᱭ᱾ ᱛᱟᱦᱞᱮ ᱢᱟ 10 ᱡᱚᱱ ᱜᱟᱱ ᱠᱷᱟᱱ ᱟᱹᱰᱤ ᱰᱷᱮᱨ ᱟᱹᱰᱤ ᱰᱷᱮᱨ᱾ ᱱᱚᱣᱟ ᱠᱟᱛᱷᱟ ᱫᱚ ᱦᱟᱱᱛᱮ ᱥᱚᱲᱚᱠ ᱥᱮᱫ ᱨᱮ ᱞᱟᱹᱭ ᱞᱮᱠᱷᱟᱱ ᱫᱚ ᱦᱚᱲ ᱠᱷᱟᱨᱟᱯ ᱠᱚ ᱢᱚᱱᱮᱭᱟ᱾ ᱚᱱᱟ ᱠᱷᱟᱹᱛᱤᱨ ᱮᱠᱞᱟ ᱮᱠᱞᱟ ᱱᱟᱛᱮ ᱞᱟᱴᱟ ᱥᱮᱫ ᱨᱤᱧ ᱦᱚᱦᱚ ᱠᱟᱜ ᱠᱚᱣᱟ᱾ ᱮᱭᱟ, ᱤᱧ ᱦᱟᱲᱟᱢ ᱫᱚ ᱱᱚᱣᱟ ᱠᱚᱫᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱨ ᱢᱤᱫᱴᱟᱝ ᱠᱟᱛᱷᱟ, ᱦᱟᱱᱛᱮᱢ ᱪᱟᱞᱟᱜ ᱠᱷᱟᱱ ᱰᱤᱥᱴᱟᱵ ᱢᱮᱭᱟ ᱠᱚ᱾ ᱦᱳᱭ, ᱟᱫᱚ ᱱᱚᱛᱮ ᱨᱮᱫᱚ ᱚᱠᱚᱭ ᱦᱚᱸ ᱰᱤᱥᱴᱟᱵ ᱨᱮᱱᱟᱜ ᱵᱟᱝᱟ, ᱵᱩᱡᱷᱟᱹᱣ? ᱮ ᱵᱟᱹᱵᱩ, ᱱᱚᱰᱮ ᱠᱟᱹᱢᱤ ᱯᱮ᱾ ᱱᱮᱴᱣᱟᱨᱠ ᱱᱚᱰᱮ ᱜᱮ ᱧᱟᱢᱮᱫ ᱛᱟᱭ ᱫᱚ᱾ ᱞᱟᱴᱟ ᱨᱮᱜᱮᱢ ᱠᱟᱹᱢᱤ ᱦᱚᱪᱚ ᱞᱮᱭᱟ ᱥᱮ? ᱵᱟᱝ, ᱞᱟᱴᱟ ᱨᱮᱜᱮ ᱠᱟᱹᱢᱤ ᱯᱮ᱾ ᱟᱯᱮ ᱞᱟᱴᱟ ᱨᱮ ᱱᱚᱰᱮ ᱜᱮ, ᱟᱯᱮ ᱱᱚᱰᱮ ᱜᱮ ᱜᱟᱱᱚᱜ ᱠᱟᱱᱟ᱾ ᱦᱳᱭ, ᱦᱳᱭ, ᱱᱚᱰᱮ ᱜᱮ ᱜᱟᱱᱚᱜ᱾ ᱦᱟᱺᱰᱤ ᱧᱩ ᱯᱩᱭᱥᱟᱹ ᱞᱮ ᱮᱢᱟᱢ ᱠᱷᱟᱱ᱾ ᱦᱳᱭ, ᱦᱳᱭ᱾ ᱤᱧ ᱦᱟᱲᱟᱢ ᱠᱚᱫᱚ ᱤᱱᱟᱹ ᱦᱟᱺᱰᱤ ᱧᱩ ᱞᱮᱠᱟ᱾ ᱦᱳᱭ, ᱴᱷᱤᱠ ᱜᱮᱭᱟ, ᱦᱮᱸ᱾ ᱦᱳᱭ, ᱵᱟ, ᱫᱩ ᱥᱮᱱ᱾ ᱦᱮᱸ, ᱦᱮᱸ᱾ ᱟᱯᱮ ᱩᱱᱟᱹᱜ ᱫᱤᱱ ᱯᱚᱨᱮ᱾ ᱦᱳᱭ, ᱵᱟᱹᱵᱩ, ᱢᱟ ᱤᱱᱠᱟᱹ ᱜᱮ᱾ ᱦᱮᱸ, ᱦᱮᱸ, ᱤᱱᱠᱟᱹ ᱜᱮ᱾ ᱦᱮᱸ, ᱵᱟ, ᱵᱩᱡᱷᱟᱹᱣ ᱠᱮᱜᱼᱟᱢ, ᱚᱱᱟ ᱜᱮ ᱢᱟᱨᱟᱝ᱾ ᱦᱮᱸ᱾ ᱦᱟᱯᱮ, ᱦᱟᱯᱮ, ᱛᱷᱤᱨ ᱞᱮᱱ ᱢᱮ᱾ ᱤᱧ ᱢᱟᱲᱟᱝ᱾ ᱚᱱᱟ ᱢᱟᱲᱟᱝ ᱢᱟᱲᱟᱝ ᱠᱟᱛᱷᱟ ᱠᱷᱟᱨᱟᱯ ᱟᱸᱡᱚᱢᱚᱜ ᱠᱟᱱᱟ, ᱵᱩᱡᱷᱟᱹᱣ᱾ ᱚᱱᱟ ᱠᱷᱟᱹᱛᱤᱨ ᱤᱧ ᱵᱟᱵᱟ ᱫᱚ ᱟᱸᱡᱚᱢ ᱠᱟᱛᱮ ᱨᱟᱹᱜᱤ ᱠᱟᱛᱮ ᱦᱮᱡ ᱞᱮᱱᱟᱭ, ᱱᱮ ᱨᱮᱜᱮ ᱚᱫᱷᱟᱣ ᱠᱮᱵᱚᱱᱟᱭ᱾ ᱚᱱᱮ ᱡᱮᱢ ᱞᱟᱹᱭ ᱫᱚ, ᱤᱧ ᱢᱟᱲᱟᱝ, ᱤᱧ ᱢᱟᱲᱟᱝ, ᱪᱮᱫ ᱞᱮᱠᱟ, ᱪᱮᱫ ᱞᱮᱠᱟ? ᱟᱸᱡᱚᱢ ᱠᱟᱛᱮ ᱟᱫᱚ ᱦᱳᱭ, ᱦᱳᱭ᱾ ᱧᱮᱞ ᱢᱟ ᱵᱟᱭ ᱧᱮᱞᱚᱜ ᱠᱟᱱ ᱫᱚ᱾ ᱞᱟᱹᱭᱟ ᱠᱚ ᱱᱚᱰᱮ ᱫᱚ ᱱᱩᱠᱩ ᱫᱚ ᱫᱩᱞᱟᱹᱲ ᱠᱚ ᱵᱮᱯᱟᱨᱮ᱾ ᱦᱳᱭ, ᱟᱵᱚ ᱫᱚ ᱪᱩᱯ ᱪᱩᱯ ᱵᱚᱱ ᱠᱟᱹᱢᱤᱭᱟ᱾ ᱟᱫᱚ ᱱᱤᱛᱚᱜ ᱫᱚ ᱵᱟᱵᱚᱱ ᱦᱩᱨᱤᱭᱟ᱾ ᱥᱟᱹᱨᱤ ᱨᱮᱫᱚ ᱦᱩᱭᱩᱜ ᱠᱟᱱᱟ, ᱥᱟᱹᱨᱤ ᱨᱮᱫᱚ ᱦᱩᱭᱩᱜ ᱠᱟᱱᱟ, ᱫᱩᱞᱟᱹᱲ ᱫᱚ ᱟᱵᱚ ᱫᱚ ᱵᱟᱵᱚᱱ ᱵᱮᱯᱟᱨᱮᱜᱼᱟ᱾ ᱦᱳᱭ᱾ ᱟᱵᱚ ᱫᱚ ᱱᱚᱵᱤᱱ ᱦᱟᱲᱟᱢᱟᱜ ᱴᱟᱠᱟ ᱵᱚᱱ ᱦᱟᱹᱴᱤᱧᱮᱜᱼᱟ᱾ ᱦᱳᱭ᱾